ᱢᱤᱫᱴᱟᱝ ᱛᱤᱱᱟᱹᱜ ᱦᱚᱲᱮᱢ ᱠᱩᱴᱟᱹᱢ ᱠᱚᱣᱟ? ᱠᱷᱟᱹᱞᱤ ᱡᱟᱶᱟᱭ ᱵᱟᱹᱱᱩᱜ ᱠᱚᱣᱟ, ᱢᱤᱫᱴᱮᱱ ᱨᱮᱜᱮ ᱵᱟᱨᱭᱟ ᱠᱩᱴᱟᱹᱢᱚᱜᱼᱟ᱾ ᱟᱨ ᱵᱟᱝᱠᱷᱟᱱ ᱦᱟᱸᱜ ᱵᱟᱨᱭᱟ ᱢᱮᱨᱚᱢ ᱦᱚᱸ ᱟᱹᱜᱩ ᱯᱟᱲᱟᱜᱼᱟ᱾ ᱫᱟᱜ ᱛᱤᱨᱯᱤ ᱢᱮ᱾ ᱫᱟᱜ ᱯᱟᱛᱲᱟ ᱨᱮ ᱫᱟᱜ ᱛᱤᱨᱯᱤ ᱢᱮ᱾ ᱚᱱᱟ ᱥᱤᱸᱫᱩᱨ ᱠᱚᱯᱮ ᱧᱟᱢ ᱠᱮᱜᱼᱟ ᱛᱚ? ᱥᱤᱸᱫᱩᱨ ᱢᱟ ᱵᱟᱝ ᱦᱟᱸᱜ ᱫᱤᱱ᱾ ᱥᱤᱸᱫᱩᱨ ᱫᱚ ᱵᱟᱝ, ᱥᱤᱸᱫᱩᱨ ᱫᱚ ᱱᱚᱜᱼᱚ ᱱᱚᱣᱟ᱾ ᱟᱨ ᱵᱮᱥ ᱛᱮ ᱫᱩᱲᱩᱵ ᱢᱮ, ᱟᱢ ᱦᱚᱸ ᱟᱞᱚᱢ ᱫᱩᱲᱩᱵ ᱜᱚᱫᱚᱜᱼᱟ᱾ ᱵᱤᱱᱴᱷᱤ ᱠᱚ᱾ ᱴᱟᱸᱜᱟᱭᱟ ᱱᱚᱛᱮ ᱯᱮ᱾ ᱟᱨ ᱰᱷᱤᱞ ᱧᱚᱜ ᱠᱟᱜ ᱯᱮ᱾ ᱱᱚᱣᱟ ᱯᱟᱴᱟ᱾ ᱵᱟᱠᱚ ᱵᱚᱸᱜᱟᱭᱟ᱾ ᱱᱚᱣᱟ ᱯᱟᱴᱟ ᱨᱮ ᱫᱩᱲᱩᱵ ᱢᱮ᱾ ᱚᱸᱰᱮ ᱱᱟᱜ ᱢᱮᱫ ᱠᱚ ᱠᱚᱴᱮᱡ ᱜᱮᱭᱟ᱾ ᱦᱟᱱᱮ ᱚᱱᱟ ᱴᱩᱠᱩᱡ ᱴᱷᱮᱱ ᱢᱤᱫᱴᱟᱝ᱾ ᱦᱟᱱᱮ ᱢᱤᱫᱴᱟᱝ᱾ ᱵᱩᱲᱦᱟᱹ, ᱮᱭ ᱵᱩᱲᱦᱟᱹ, ᱮᱭ, ᱮᱭ, ᱮᱭ᱾ ᱚᱱᱟ ᱠᱚᱫᱚ ᱱᱚᱛᱮ ᱢᱮ, ᱪᱟᱣᱞᱮ ᱠᱚᱫᱚ ᱚᱱᱟ ᱦᱟᱱᱟ ᱞᱚᱴᱟ ᱛᱟᱦᱮᱸ ᱠᱟᱱᱟ᱾ ᱚᱱᱟ ᱯᱷᱩᱲᱩᱜ ᱠᱚ ᱦᱟᱛᱮ ᱠᱟᱜ ᱢᱮ᱾ ᱦᱮᱸ᱾ ᱦᱮᱸ ᱛᱚ, ᱵᱩᱲᱦᱟᱹ, ᱫᱷᱤᱱᱟᱹᱝ ᱜᱮ ᱫᱟᱹᱲ ᱥᱮ ᱪᱤᱠᱟᱹᱭᱟ? ᱢᱟ, ᱢᱟ, ᱵᱚᱛᱚᱨ ᱠᱟᱱᱟ᱾ ᱵᱟᱭ ᱫᱟᱹᱲᱟ, ᱥᱟᱵ ᱫᱟᱜ ᱛᱤᱠᱤᱭᱟ ᱵᱤᱱ᱾ ᱟᱭᱳ ᱵᱟᱵᱟ ᱵᱟᱯᱞᱟ ᱨᱮ ᱱᱚᱝᱠᱟ ᱠᱩᱴᱟᱹᱢ ᱠᱚ ᱢᱮᱱᱟᱜᱼᱟ᱾ ᱦᱳᱭ᱾ ᱵᱟᱯᱚ, ᱟᱢ ᱫᱚ ᱢᱟ ᱦᱟᱱᱛᱮ ᱦᱤᱡᱩᱜ ᱢᱮ, ᱟᱢ ᱫᱚ ᱦᱟᱱᱛᱮ ᱦᱤᱡᱩᱜ ᱢᱮ᱾ ᱱᱟᱛᱮ ᱦᱤᱡᱩᱜ ᱢᱮ᱾ ᱥᱮᱰᱤ ᱵᱟ᱾ ᱯᱟᱛᱲᱟ, ᱯᱟᱛᱲᱟ ᱩᱴᱷᱟᱹᱣ ᱱᱚᱛᱮ, ᱱᱚᱛᱮ ᱨᱮ, ᱱᱚᱛᱮ ᱨᱮ ᱛᱟᱦᱮᱱ᱾ ᱱᱚᱰᱮ ᱦᱤᱡᱩᱜ᱾ ᱪᱟᱣᱞᱮ ᱪᱩᱨᱩᱡ ᱢᱮ, ᱪᱟᱣᱞᱮ ᱪᱩᱨᱩᱡ᱾ ᱟᱡ ᱥᱩᱨ ᱨᱮ ᱱᱚᱛᱮ ᱨᱮ ᱫᱩᱞ ᱢᱮᱥᱮ, ᱚᱱᱟ ᱛᱮᱨᱮᱢ ᱫᱩᱞᱮᱫ ᱫᱚ᱾ ᱟᱨ ᱦᱟᱱᱟ ᱠᱟᱹᱴᱤᱡ ᱫᱟᱜ ᱦᱚᱸ ᱞᱟᱜᱟᱣ ᱧᱚᱜ ᱢᱮ᱾ ᱫᱟᱜ ᱞᱟᱜᱟᱣ᱾ ᱵᱟᱝᱟ, ᱠᱩᱥᱤ ᱫᱚᱠᱚ ᱠᱩᱥᱤ ᱠᱟᱣᱫᱮᱭᱟ, ᱡᱚᱢ ᱵᱟᱲᱟ ᱠᱮᱫ ᱜᱮᱭᱟ᱾ ᱟᱨᱦᱚᱸ ᱪᱩᱨᱩᱡ ᱢᱮ᱾ ᱮᱴᱟᱜᱟᱜ ᱜᱮ ᱡᱚᱢ ᱢᱮ᱾ ᱚᱱᱟ ᱪᱟᱠᱟ ᱴᱷᱮᱱ ᱜᱮ ᱟᱨ ᱫᱚᱥᱨᱟ, ᱫᱚᱦᱚᱭ ᱢᱮᱥᱮ, ᱟᱢ ᱫᱚ ᱱᱟᱛᱮ ᱨᱮᱢ ᱫᱩᱞᱮᱫ ᱫᱚ᱾ ᱵᱷᱤᱰᱤᱭᱳ ᱠᱮᱫ᱾ ᱠᱩᱥᱤ ᱠᱟᱱᱟ᱾ ᱦᱟᱸᱰᱮ ᱤᱭᱟᱹ ᱵᱩᱲᱦᱤ ᱟᱨ ᱵᱟᱝ ᱟᱨᱦᱚᱸ ᱵᱟᱹᱜᱤᱧ ᱠᱩᱥᱤᱭᱟᱜᱼᱟ᱾ ᱚᱱᱟ ᱦᱚᱸ ᱵᱟᱹᱧ ᱚᱫᱟᱜ ᱠᱟᱱ ᱛᱟᱯᱮᱭᱟ᱾ ᱵᱟᱱᱟᱨ ᱡᱟᱸᱜᱟᱭ ᱠᱩᱲᱩᱢᱟ᱾ ᱦᱟᱱᱮ ᱤᱧ ᱠᱩᱲᱩᱢ ᱦᱚᱪᱚᱭᱮᱢ᱾ ᱦᱳᱭ, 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 ᱦᱳᱭ᱾ ᱦᱮᱸ᱾ ᱧᱮᱞ ᱦᱚᱪᱚᱭᱮᱢ ᱫᱚ᱾ ᱚᱱᱛᱮ ᱨᱮ ᱯᱟᱨᱟ ᱫᱩᱜ ᱢᱮ᱾ ᱱᱚᱣᱟ ᱫᱚ ᱟᱹᱞᱤᱧ ᱞᱤᱧ ᱟᱹᱜᱩ ᱠᱟᱣᱱᱟ᱾ ᱵᱟᱛᱟᱣ ᱜᱮ᱾ ᱱᱚᱣᱟ ᱫᱚ ᱵᱟᱛᱟᱣ, ᱟᱨᱟᱢ ᱛᱩᱯᱩᱡ ᱠᱟᱭᱟ᱾ ᱢᱟ, ᱥᱟᱵ ᱫᱮ ᱜᱚᱲᱚ ᱟᱭ ᱢᱮ, ᱥᱟᱵ ᱫᱮ ᱜᱚᱲᱚ ᱟᱭ ᱢᱮ, ᱦᱟᱱᱛᱮ᱾ ᱟᱨ ᱠᱟᱹᱴᱤᱡ ᱯᱟᱹᱪᱷᱞᱟᱹ ᱧᱚᱜᱚᱜ ᱢᱮ ᱡᱟᱶᱟᱭ᱾ ᱭᱟ, ᱫᱚᱦᱚ ᱠᱟᱜ ᱛᱟᱢ᱾ ᱦᱟᱱᱮ ᱪᱮᱭᱟᱨ ᱥᱮᱫ, ᱟᱨ ᱵᱟᱝᱠᱷᱟᱱ ᱠᱷᱟᱸᱰᱟ ᱦᱚᱪᱚᱭᱟ, ᱵᱮᱥ ᱴᱷᱤᱠ ᱥᱟᱵ ᱢᱮ᱾ ᱟᱞᱮ ᱵᱟᱞᱮ ᱰᱷᱮᱨ ᱦᱚᱲ ᱫᱚ, ᱟᱢ ᱢᱚᱪᱟ ᱥᱟᱵ ᱛᱟᱭ, ᱠᱩᱴᱟᱹᱢ ᱢᱮ᱾ ᱛᱷᱩᱵᱲᱤ ᱥᱟᱵ ᱛᱟᱭ ᱢᱮ᱾ ᱛᱷᱩᱵᱲᱤ ᱥᱟᱵ ᱛᱟᱭ ᱢᱮ᱾ ᱦᱮᱸ᱾ ᱠᱩᱴᱟᱹᱢ ᱢᱮ᱾ ᱚᱠᱟ ᱨᱮᱪᱚᱢ ᱜᱚᱡ ᱱᱩᱭ ᱫᱚ ᱵᱟᱭ ᱫᱟᱲᱮᱭᱟᱜᱼᱟ, ᱨᱳᱜᱟ ᱧᱚᱜ ᱜᱮ, ᱟᱨᱦᱚᱸ ᱠᱩᱴᱟᱹᱢ ᱢᱮ᱾ ᱢᱮᱫ ᱜᱮᱭᱟ ᱠᱩᱴᱟᱹᱢ ᱢᱮ᱾ ᱱᱩᱭ ᱨᱳᱜᱟ ᱡᱟᱝ ᱜᱮ᱾ ᱨᱳᱜᱟ ᱡᱟᱝ ᱜᱮ᱾ ᱥᱟᱵ ᱵᱤᱱᱟ ᱵᱮᱥ ᱴᱷᱤᱠ, ᱦᱮᱸ᱾ ᱦᱟᱱᱟ ᱡᱷᱟᱯᱚ᱾ ᱡᱚᱛᱚ ᱦᱚᱲᱮ ᱥᱟᱰᱟᱣ ᱠᱚᱣᱟ ᱵᱟᱨᱟ᱾ ᱢᱟ, ᱢᱟ᱾ ᱦᱮᱸ, ᱟᱹᱨᱩᱵ ᱧᱚᱜ ᱞᱟᱹᱜᱤᱫ᱾ ᱵᱟᱠᱚ ᱟᱹᱨᱩᱵᱚᱜᱼᱟ᱾ ᱵᱚᱸᱜᱟ ᱤᱭᱟᱹ ᱫᱚ᱾ ᱦᱟᱺᱰᱤ ᱱᱚᱣᱟ ᱵᱚᱸᱜᱟ ᱯᱮ ᱯᱷᱩᱲᱩᱜ ᱠᱟᱱ᱾ ᱚᱱᱠᱟ᱾ ᱞᱚᱜᱚᱱ ᱦᱤᱡᱩᱜ ᱵᱤᱱ, ᱦᱟᱺᱰᱤ ᱪᱚᱰᱚᱨ ᱠᱟᱜ ᱵᱤᱱ᱾ ᱪᱮᱫᱟᱜ ᱥᱮ ᱟᱫᱚ ᱚᱱᱠᱟ ᱫᱚ ᱵᱟᱭ ᱜᱟᱱᱚᱜᱼᱟ᱾ ᱦᱟᱯᱮ, ᱦᱟᱯᱮ᱾ ᱦᱚᱲ ᱠᱚ ᱪᱮᱯᱮᱡᱮᱫ ᱫᱚ᱾ ᱫᱷᱚᱨᱢᱚ ᱢᱟᱨᱟᱝ ᱵᱩᱨᱩ᱾ ᱟᱨ ᱱᱚᱛᱮ ᱠᱷᱚᱱ ᱭᱟ᱾ ᱟᱡ ᱡᱟᱦᱟᱸ ᱥᱮᱫ ᱵᱚᱸᱜᱟ᱾ ᱱᱚᱛᱮ ᱠᱷᱚᱱ ᱜᱮ᱾ ᱪᱮᱫ ᱦᱚᱸ ᱵᱟᱝ ᱦᱩᱭᱩᱜ᱾ ᱵᱤᱴᱤ ᱠᱚ ᱵᱮᱴᱟ ᱠᱚ ᱞᱟᱡ ᱦᱟᱹᱥᱩ, ᱵᱚᱦᱚᱜ ᱦᱟᱹᱥᱩ, ᱴᱟᱱ ᱩᱛᱟᱹᱨᱚᱜ ᱢᱟᱱᱮ ᱜᱚᱴᱟ᱾ ᱟᱢ ᱵᱟᱵᱟ ᱛᱟᱠᱚ ᱛᱚ ᱦᱟᱯᱲᱟᱢ ᱠᱚ ᱡᱚᱛᱚ᱾ ᱟᱢ ᱫᱚ ᱛᱤᱱᱟᱹᱜ ᱛᱮᱠᱚ ᱚᱱᱟ ᱫᱚ ᱢᱤᱫᱴᱮᱱ ᱮᱢ ᱯᱩᱨᱟᱹᱣ ᱫᱟᱲᱮᱭᱟᱜᱼᱟ᱾ ᱟᱢ ᱵᱟᱵᱟ᱾ ᱜᱟᱱᱚᱜ, ᱜᱟᱱᱚᱜ᱾ ᱦᱟᱱᱦᱟᱨ ᱦᱚᱧᱦᱟᱨ ᱟᱞᱚᱢ ᱢᱮᱥᱟ ᱠᱚ᱾ ᱟᱨᱦᱚᱸ ᱵᱟᱢ ᱠᱩᱲᱟᱹᱣ ᱠᱟᱜ, ᱟᱨᱦᱚᱸ ᱠᱩᱲᱟᱹᱣ ᱢᱮᱱᱟᱜ ᱜᱮᱭᱟ᱾ ᱜᱟᱱᱚᱜ ᱠᱚᱫᱚ ᱢᱤᱫᱴᱮᱱ ᱯᱷᱩᱲᱩᱜ ᱨᱮᱜᱮ ᱪᱮ? ᱵᱟᱝ ᱜᱟᱱᱚᱜ ᱠᱟᱱᱟ, ᱟᱨᱦᱚᱸ ᱰᱚᱵᱚᱞ᱾ ᱱᱚᱣᱟ ᱠᱚᱜᱮ ᱧᱩᱛᱩᱢ ᱫᱚᱞᱮ ᱮᱢᱟ ᱠᱚᱣᱟ᱾ ᱟᱨᱚ ᱦᱚᱲ ᱠᱚ ᱞᱟᱡ ᱦᱟᱹᱥᱩ, ᱵᱚᱦᱚᱜ ᱦᱟᱹᱥᱩ, ᱪᱮᱫ ᱦᱟᱸᱜ ᱦᱩᱭᱩᱜ ᱢᱟ᱾ ᱦᱚᱨ ᱵᱤᱨ ᱦᱤᱡᱩᱜ ᱥᱮᱱᱚᱜ ᱦᱚᱭ ᱛᱤ, ᱦᱚᱭ ᱛᱤ ᱡᱟᱸᱜᱟ ᱵᱟᱲᱟᱭ᱾ ᱵᱟᱠᱷᱟᱱ ᱟᱢ ᱵᱟᱢ ᱵᱟᱠᱷᱮᱲᱟ, ᱢᱤᱫ ᱫᱤᱱ ᱫᱚ ᱦᱟᱸᱜ ᱚᱥᱩᱵᱤᱫᱷᱟᱜ ᱠᱟᱱᱟᱢ, ᱵᱟ ᱚᱱᱟ ᱮᱱᱛᱮ ᱫᱚ ᱞᱟᱹᱭ ᱜᱮᱥᱮᱢ ᱵᱟᱲᱟᱭᱟ, ᱞᱟᱹᱭ ᱜᱮᱵᱚᱱ ᱵᱟᱲᱟᱭᱟ, ᱥᱮ ᱚᱱᱟ ᱵᱚᱱ ᱧᱮᱞ ᱟᱠᱟᱫᱟ᱾ ᱚᱠᱚᱭ? ᱦᱤᱡᱩᱜ ᱠᱟᱱᱟ᱾ ᱟᱹᱜᱩᱭᱮᱫᱼᱟᱭ, ᱱᱤᱛ ᱜᱮ ᱥᱮᱴᱮᱨᱚᱜ ᱠᱟᱱᱟ᱾ ᱟᱨ ᱢᱤᱫᱴᱮᱱ ᱱᱚᱰᱮ ᱠᱷᱚᱱ ᱦᱟᱸᱰᱮ᱾ ᱪᱮᱫ ᱵᱟᱦᱟ? ᱤᱱᱟᱹᱜ ᱜᱮ ᱟᱹᱜᱩᱭ ᱢᱮ, ᱛᱟᱦᱮᱸ ᱦᱚᱪᱚ᱾ ᱠᱩᱲᱟᱹᱣ ᱵᱟᱝ ᱠᱩᱲᱟᱹᱣ ᱤᱪᱟᱹᱜ ᱵᱟᱦᱟ, ᱢᱩᱨᱩᱫ ᱵᱟᱦᱟ ᱞᱮᱠᱟ ᱦᱟᱞᱟᱝ ᱦᱟᱹᱴᱤᱧ, ᱪᱮᱯᱮᱡ ᱦᱟᱹᱴᱤᱧ ᱠᱟᱛᱮ ᱛᱚᱵᱮ ᱠᱷᱟᱱ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱛᱚᱵᱮ ᱠᱷᱟᱱ᱾ ᱜᱚᱢᱠᱮ ᱟᱹᱜᱩᱣᱟᱜ ᱠᱚᱢᱮ ᱠᱟᱹᱞᱤ ᱮᱱᱟᱢ ᱥᱮ ᱪᱮᱫ? ᱦᱤᱡᱩᱜ ᱠᱟᱱᱟ, ᱟᱞᱚᱢ ᱫᱩᱞᱟ, ᱚᱱᱟ ᱛᱟᱦᱮᱱᱟ ᱚᱱᱟ ᱨᱮᱜᱮ᱾ ᱧᱩᱭᱟᱠᱚ ᱛᱟᱦᱮᱱᱟ᱾ ᱟᱨ ᱩᱥᱟᱹᱨᱟᱢ ᱪᱟᱞᱟᱜ ᱥᱮ? ᱟᱢ ᱪᱟᱞᱟᱜ ᱯᱚᱨᱮ ᱦᱤᱡᱩᱜ ᱠᱟᱱᱟ ᱜᱟᱹᱰᱤ᱾ ᱟᱞᱚᱢ ᱫᱩᱞᱟ᱾ ᱢᱟᱨᱟᱝ ᱯᱷᱩᱲᱩᱜ ᱮᱢᱟᱭ ᱢᱮᱥᱮ᱾ ᱯᱨᱚᱛᱷᱚᱢ ᱯᱷᱩᱲᱩᱜ᱾ ᱱᱚᱣᱟ ᱥᱩᱨᱩᱜ ᱢᱮ, ᱥᱩᱨᱩᱜ ᱢᱮ, ᱡᱚᱢ ᱟᱢ ᱦᱚᱸ᱾ ᱱᱚᱣᱟ ᱫᱚ ᱧᱩ ᱦᱚᱪᱚ ᱢᱮ᱾ ᱦᱚᱭ ᱠᱟᱱᱟ ᱩᱱᱤ ᱦᱚᱸ᱾ ᱦᱟᱞᱠᱟᱭ ᱧᱩᱭᱟ, ᱦᱟᱞᱠᱟᱭ᱾ ᱵᱟᱝ, ᱵᱟᱝ, ᱵᱟᱝ᱾ ᱵᱟᱝᱟ, ᱧᱩᱭ ᱢᱮ ᱚᱱᱟ ᱫᱚ᱾ ᱟᱞᱚ, ᱟᱞᱚ, ᱟᱞᱚ ᱧᱩᱭᱟ᱾ ᱱᱚᱣᱟ ᱫᱚ ᱵᱚᱸᱜᱟ ᱫᱚ᱾ ᱵᱚᱸᱜᱟ ᱫᱚ ᱧᱩᱭ ᱢᱮ᱾ ᱧᱩ ᱞᱮ ᱢᱮᱱᱟ ᱢᱤᱫ᱾ ᱱᱚᱣᱟ ᱫᱚ ᱛᱮᱵᱮᱨ ᱥᱮᱫ ᱠᱚ ᱛᱟᱞᱟ ᱠᱮᱫ᱾ ᱧᱩᱭ ᱢᱮ᱾ ᱦᱳᱭ᱾ ᱧᱮᱞ ᱪᱤᱱᱦᱟᱹᱣ ᱢᱮ᱾ ᱤᱱᱟᱹ ᱜᱮ ᱧᱩᱭ ᱢᱮ᱾ ᱦᱟᱲᱟᱢ ᱠᱚ ᱮᱢᱟ ᱠᱟᱱᱟ᱾ ᱤᱱᱟᱹ ᱜᱮ ᱧᱩᱭ ᱢᱮ᱾ ᱵᱟᱢ ᱵᱩᱞᱩᱜᱼᱟ᱾ ᱦᱮᱸ, ᱛᱚᱵᱮ ᱟᱢ ᱫᱚ ᱵᱟᱝ ᱜᱮ᱾ ᱪᱚᱰᱚᱨ ᱧᱚᱜ, ᱚᱱᱟ ᱦᱚᱸ ᱪᱚᱰᱚᱨ ᱧᱚᱜᱟ᱾ ᱪᱚᱰᱚᱨ ᱜᱮ, ᱪᱚᱰᱚᱨ ᱜᱮ᱾ ᱦᱟᱺᱰᱤ ᱵᱟᱭ ᱧᱩᱭᱮᱫ ᱠᱷᱟᱱ ᱢᱟ ᱫᱤᱱ ᱢᱟ ᱥᱚᱲᱮ ᱵᱟᱭ ᱡᱚᱢᱟ᱾ ᱱᱚᱣᱟ ᱥᱟᱹᱨᱤ᱾ ᱮᱭ ᱠᱟᱴᱟ ᱛᱮᱫ ᱟᱨ ᱞᱟᱡ ᱛᱮᱫ ᱢᱤᱫ ᱨᱮ ᱜᱷᱟᱱᱴᱟᱭ ᱵᱤᱱ᱾ ᱫᱷᱤᱱᱟᱹᱝ ᱦᱟᱱᱛᱮ ᱪᱮᱫ ᱫᱤᱱ ᱫᱚᱦᱚ ᱩᱛᱟᱹᱨᱟ᱾ ᱦᱳᱭ᱾ ᱥᱚᱲᱮ᱾ ᱠᱩᱞᱟᱹᱭ ᱞᱟᱡ ᱞᱮᱠᱟ᱾ ᱢᱟ ᱚᱸᱰᱮ᱾ ᱵᱟ, ᱵᱟᱹᱵᱩ, ᱚᱸᱰᱮ ᱟᱹᱲᱛᱤ ᱨᱮᱦᱚᱸ ᱪᱷᱩᱴᱟᱹᱜ ᱢᱮ᱾ ᱭᱟ, ᱟᱨ ᱢᱤᱫᱴᱟᱝ ᱯᱷᱩᱲᱩᱜ ᱱᱚᱛᱮ ᱵᱚᱫᱚᱞ᱾ ᱟᱪᱪᱷᱟ, ᱯᱷᱩᱲᱩᱜ ᱱᱚᱛᱮ ᱢᱮ᱾ ᱭᱟ, ᱱᱩᱭ ᱫᱚ ᱩᱛᱩ ᱜᱟᱞᱟ ᱫᱚ᱾ ᱟᱡ ᱞᱟᱹᱜᱤᱫ ᱠᱷᱟᱱᱮ ᱫᱚᱱ ᱵᱟᱲᱟ ᱜᱚᱫᱚᱜᱼᱟ᱾ ᱦᱚᱞᱟ ᱫᱚᱱ ᱟᱠᱟᱫ ᱚᱠᱟ ᱞᱮᱠᱟ ᱨᱟᱹᱜᱤ ᱦᱚᱪᱚ ᱠᱟᱱᱟ᱾ ᱭᱟ, ᱦᱚᱞᱟ ᱫᱚ ᱟᱡ ᱛᱮᱜᱮ ᱮᱲᱮ ᱟᱠᱟᱫ, ᱟᱡ ᱫᱚ ᱵᱟᱹᱜᱤ ᱟᱠᱟᱫ ᱛᱮ ᱦᱟᱸᱰᱮ ᱜᱟᱞᱢᱟᱨᱟᱣ ᱡᱚᱝ ᱠᱟᱱᱟ᱾ ᱚᱱᱠᱟ ᱦᱚᱲ ᱢᱮᱱᱟᱜ ᱠᱚᱣᱟ ᱥᱮ? ᱟᱹᱪᱩᱨ ᱧᱚᱜᱚᱜ ᱢᱮ᱾ ᱭᱟ, ᱟᱢ ᱵᱟᱲᱟᱭᱟ ᱵᱷᱩᱣᱟᱹᱭ ᱪᱟᱞᱟᱣ᱾ ᱵᱷᱩᱣᱟᱹᱭ ᱪᱟᱞᱟᱣ ᱠᱟᱱᱟ᱾ ᱟᱨ ᱵᱷᱩᱣᱟᱹ ᱱᱚᱰᱮ ᱜᱟᱹᱰᱤ ᱨᱮ ᱫᱮᱡᱚᱜ ᱠᱷᱚᱱ ᱜᱮ, ᱜᱟᱹᱰᱤ ᱨᱮ ᱫᱮᱡᱚᱜ ᱠᱷᱚᱱ ᱜᱮ ᱢᱮᱛᱟᱭ ᱠᱟᱱ ᱛᱟᱦᱮᱸᱫ, "ᱡᱩᱞᱟᱹ ᱞᱤᱧ ᱪᱟᱵᱟ ᱠᱟᱜᱼᱟ᱾" ᱵᱷᱩᱣᱟᱹ ᱟᱨ ᱱᱩᱠᱤᱱ ᱜᱮ ᱯᱚᱴᱟᱜ ᱠᱤᱱ ᱠᱟᱱᱟ ᱠᱤᱱ᱾ ᱵᱷᱩᱣᱟᱹ ᱪᱮᱫ ᱞᱮᱠᱟᱭ ᱫᱟᱹᱲᱟ, ᱱᱩᱭ ᱦᱚᱸ ᱚᱱᱠᱟᱭ ᱫᱟᱹᱲᱟ᱾ ᱢᱟ, ᱛᱤᱨᱮ ᱪᱚ ᱚᱱᱟ ᱵᱩᱛᱩᱞ ᱦᱟᱺᱰᱤ ᱫᱚᱭ ᱠᱩᱢᱵᱽᱲᱩ ᱠᱮᱫ ᱛᱮ ᱵᱷᱟᱹᱴᱤ ᱤᱫᱤ ᱠᱮᱫᱟ᱾ ᱱᱩᱭ ᱢᱟ ᱡᱚᱛᱚ ᱦᱚᱲᱮ ᱪᱟᱞᱟᱣ ᱧᱟᱢ ᱠᱮᱫ ᱰᱩᱯᱩᱦᱟ ᱨᱮᱜᱮ ᱫᱮᱭᱟ᱾ ᱵᱟᱹᱵᱩ ᱦᱚᱦᱚᱭ ᱢᱮᱥᱮ᱾ ᱞᱟᱹᱭ ᱧᱚᱜ ᱠᱟᱛᱮ ᱠᱷᱟᱱ ᱟᱹᱜᱩᱭ ᱞᱟᱹᱜᱤᱫ᱾ ᱞᱟᱹᱭ ᱧᱚᱜ ᱠᱟᱛᱮ ᱠᱷᱟᱱ᱾ ᱩᱴᱷᱟᱹᱣ ᱢᱮ, ᱩᱴᱷᱟᱹᱣ ᱢᱮ, ᱩᱴᱷᱟᱹᱣ ᱢᱮ᱾ ᱦᱳᱭ, ᱟᱢ ᱩᱴᱷᱟᱹᱣ ᱢᱮ᱾ ᱚᱱᱟ ᱪᱟᱣᱞᱮ ᱟᱨ ᱦᱟᱱᱟ ᱪᱟᱣᱞᱮ ᱟᱨ ᱡᱩᱴᱤᱡᱟᱜ ᱯᱮ ᱮᱱᱟᱝ᱾ ᱦᱚᱸ, ᱛᱤᱱᱟᱹᱜ ᱠᱚ ᱯᱷᱩᱲᱩᱜ ᱡᱚᱢ ᱟᱯᱮ, ᱟᱯᱮ᱾ ᱪᱟᱣᱞᱮ᱾ ᱵᱩᱡᱷᱟᱹᱣᱟ ᱱᱟ᱾ ᱢᱚᱬᱮ ᱠᱟᱴᱷᱟ ᱜᱟᱱ ᱪᱚᱸᱫᱟᱭ ᱯᱮ᱾ ᱟᱨᱮ ᱵᱷᱩᱜᱟᱹᱜ ᱜᱮ ᱚᱱᱟ ᱢᱮ᱾ ᱵᱷᱩᱜᱟᱹᱜ ᱜᱮ ᱱᱚᱣᱟ ᱫᱚ ᱵᱟᱝ ᱠᱟᱱᱟ᱾ ᱟᱨ ᱢᱤᱫᱴᱮᱡ, ᱟᱨ ᱢᱤᱫᱴᱮᱡ᱾ ᱵᱚᱸᱜᱟ ᱪᱟᱵᱟᱭᱮᱱᱟ᱾ ᱟᱯᱮ ᱚᱲᱟᱜ ᱴᱚᱞᱟ ᱯᱟᱲᱟ ᱠᱚᱨᱮ ᱠᱚ ᱠᱩᱲᱟᱹᱣ᱾ ᱦᱮᱸ᱾ ᱵᱟᱨᱭᱟ ᱵᱚᱭᱦᱟ ᱨᱮᱱ ᱦᱚᱯᱚᱱ ᱤᱭᱟᱹ ᱠᱚᱣᱟ, ᱡᱟᱶᱟᱭ ᱠᱚᱣᱟ ᱟᱫᱚ᱾